ᱵᱤᱨ ᱵᱩᱨᱩ, ᱫᱟᱨᱮ ᱱᱟᱹᱲᱤ, ᱜᱟᱰᱟ ᱥᱚᱰᱚᱜ ᱛᱮ ᱥᱟᱡᱟᱣ ᱟᱠᱟᱱ ᱡᱷᱟᱲᱠᱷᱚᱸᱰ ᱨᱟᱡᱽᱡᱚ, ᱡᱚᱛᱚ ᱠᱷᱚᱱ ᱡᱟᱹᱥᱛᱤ ᱥᱟᱱᱛᱟᱞᱤ ᱡᱟᱦᱟᱸ ᱨᱮ ᱢᱮᱱᱟᱜ ᱠᱚᱣᱟ, ᱚᱱᱟ ᱫᱚ ᱦᱩᱭᱩᱜ ᱠᱟᱱᱟ ᱡᱷᱟᱲᱠᱷᱚᱸᱰ ᱨᱟᱡᱽᱡᱚ᱾ ᱵᱷᱟᱨᱚᱛ ᱨᱮᱱᱟᱝ ᱯᱩᱨᱵᱚ ᱱᱟᱠᱷᱟ ᱨᱮ ᱢᱮᱱᱟᱜ ᱡᱷᱟᱲᱠᱷᱚᱸᱰ ᱨᱟᱡᱽᱡᱚ 15 ᱱᱚᱵᱷᱮᱢᱵᱚᱨ 2000 ᱥᱟᱞ ᱨᱮ ᱵᱤᱦᱟᱨ ᱠᱷᱚᱱ ᱡᱷᱟᱲᱠᱷᱚᱸᱰ ᱨᱟᱡᱽᱡᱚ ᱦᱩᱭ ᱞᱮᱱᱟ᱾ ᱡᱷᱟᱲᱠᱷᱚᱸᱰ ᱨᱟᱡᱽᱡᱚ ᱨᱮᱱᱟᱝ ᱩᱛᱛᱚᱨ ᱨᱮ ᱢᱮᱱᱟᱜ ᱵᱤᱦᱟᱨ, ᱫᱚᱠᱠᱷᱤᱱ ᱨᱮ ᱩᱲᱤᱥᱥᱟ, ᱯᱩᱨᱵᱚ ᱨᱮ ᱯᱚᱪᱷᱤᱢ ᱵᱟᱝᱞᱟ, ᱯᱚᱪᱷᱤᱢ ᱨᱮ ᱪᱷᱚᱛᱛᱤᱥᱜᱚᱲ, ᱩᱛᱛᱚᱨ ᱯᱨᱚᱫᱮᱥ᱾ ᱡᱷᱟᱲᱠᱷᱚᱸᱰ ᱨᱟᱡᱽᱡᱚ ᱨᱮᱱᱟᱝ ᱨᱟᱡᱽᱜᱟᱲ ᱨᱟᱸᱪᱤ, ᱩᱯᱚᱨᱟᱡᱽᱜᱟᱲ ᱫᱩᱢᱠᱟ, ᱢᱟᱨᱟᱝ ᱱᱟᱜᱟᱨ ᱡᱟᱢᱥᱮᱫᱽᱯᱩᱨ᱾ ᱡᱷᱟᱲᱠᱷᱚᱸᱰ ᱨᱟᱡᱽᱡᱚ ᱨᱮᱱᱟᱝ ᱮᱨᱤᱭᱟ ᱫᱚ ᱦᱩᱭᱩᱜ ᱠᱟᱱᱟ 79,714 ᱵᱚᱨᱜᱚ ᱠᱤᱞᱳᱢᱤᱴᱟᱨ᱾ ᱡᱷᱟᱲᱠᱷᱚᱸᱰ ᱨᱟᱡᱽᱡᱚ ᱨᱮᱱᱟᱝ ᱴᱳᱴᱟᱞ ᱯᱚᱯᱩᱞᱮᱥᱚᱱ 3,29,88,138 ᱡᱚᱱ᱾ ᱡᱷᱟᱲᱠᱷᱚᱸᱰ ᱨᱟᱡᱽᱡᱚ ᱨᱮᱱᱟᱝ ᱴᱳᱴᱟᱞ ᱡᱮᱞᱟ 24ᱴᱤ᱾ ᱡᱷᱟᱲᱠᱷᱚᱸᱰ ᱨᱟᱡᱽᱡᱚ ᱨᱮ ᱢᱟᱱᱟᱣ ᱵᱟᱛᱟᱣ ᱫᱷᱚᱨᱚᱢ ᱠᱚᱫᱚ ᱦᱩᱭᱩᱜ ᱠᱟᱱᱟ ᱦᱤᱱᱫᱩ 67.83%, ᱢᱩᱥᱞᱤᱢ 14.53%, ᱥᱟᱨᱱᱟ 12.52%, ᱤᱥᱟᱭ 4.3%, ᱥᱤᱠᱷ 0.22%, 0.4% ᱟᱨᱚ ᱟᱭᱢᱟ ᱫᱷᱚᱨᱚᱢ ᱨᱮᱱ ᱦᱚᱲ ᱦᱮᱱᱟᱜ ᱠᱚᱣᱟ᱾ ᱚᱞᱚᱜ ᱯᱟᱲᱦᱟᱣ ᱦᱚᱲ, ᱥᱤᱠᱷᱱᱟᱹᱛ ᱦᱚᱲ 67.6%᱾ ᱡᱷᱟᱲᱠᱷᱚᱸᱰ ᱨᱟᱡᱽᱡᱚ ᱨᱮ ᱨᱚᱲ ᱞᱟᱸᱫᱟ ᱵᱷᱟᱥᱟ ᱠᱚᱫᱚ ᱦᱩᱭᱩᱜ ᱠᱟᱱᱟ 23.46% ᱠᱚᱨᱛᱷᱟ, 21.4% ᱦᱤᱱᱫᱤ, 9.91% ᱥᱟᱱᱛᱟᱞᱤ, 9.74% ᱵᱮᱝᱜᱚᱞᱤ, 7.23% ᱥᱟᱫᱽᱨᱤ, 5.96% ᱩᱨᱫᱩ, 4.14% ᱢᱟᱜᱟᱫᱤ, 3.01% ᱦᱳ, 2.93% ᱢᱩᱱᱰᱟᱨᱤ, 2.89% ᱠᱩᱲᱩᱠᱷ, 2.29% ᱵᱷᱳᱡᱽᱯᱩᱨᱤ, 1.61% ᱩᱲᱤᱭᱟ, 5.43% ᱟᱨᱚ ᱟᱭᱢᱟ ᱨᱚᱠᱚᱢ ᱵᱷᱟᱥᱟ ᱠᱚ ᱨᱚᱲ ᱜᱮᱭᱟ᱾ ᱡᱷᱟᱲᱠᱷᱚᱸᱰ ᱨᱟᱡᱽᱡᱚ ᱨᱮᱱ ᱡᱟᱹᱛᱤᱭᱚ ᱡᱤᱭᱟᱹᱞᱤ ᱫᱚᱭ ᱦᱩᱭᱩᱜ ᱠᱟᱱᱟ ᱦᱟᱹᱛᱤ, ᱡᱟᱹᱛᱤᱭᱚ ᱪᱮᱬᱮ ᱫᱚᱭ ᱦᱩᱭᱩᱜ ᱠᱟᱱᱟ ᱠᱩᱭᱞᱤ, ᱡᱟᱹᱛᱤᱭᱚ ᱵᱟᱦᱟ ᱫᱚ ᱦᱩᱭᱩᱜ ᱠᱟᱱᱟ ᱢᱩᱨᱩᱫ, ᱡᱟᱹᱛᱤᱭᱚ ᱫᱟᱨᱮ ᱫᱚ ᱦᱩᱭᱩᱜ ᱠᱟᱱᱟ ᱥᱟᱨᱡᱚᱢ᱾ ᱡᱷᱟᱲᱠᱷᱚᱸᱰ ᱨᱟᱡᱽᱡᱚ ᱨᱮᱱ ᱢᱚᱦᱟᱱ ᱵᱤᱨ ᱠᱚᱫᱚ ᱠᱚ ᱦᱩᱭᱩᱜ ᱠᱟᱱᱟ ᱥᱤᱫᱩ ᱠᱟᱹᱱᱩ, ᱡᱚᱭᱯᱟᱞ ᱥᱤᱝ ᱢᱩᱱᱰᱟ, ᱢᱚᱦᱮᱱᱫᱨᱚ ᱥᱤᱝ ᱫᱷᱳᱱᱤ, ᱵᱤᱨᱥᱟ ᱢᱩᱱᱰᱟ, ᱛᱤᱞᱠᱟ ᱢᱟᱹᱡᱷᱤ, ᱟᱨᱚ ᱟᱭᱢᱟ ᱠᱚ ᱢᱮᱱᱟᱜ ᱠᱚᱣᱟ᱾ ᱡᱷᱟᱲᱠᱷᱚᱸᱰ ᱨᱟᱡᱽᱡᱚ ᱨᱮ ᱫᱟᱬᱟ ᱵᱟᱲᱟᱭ ᱡᱟᱭᱜᱟ ᱠᱚᱫᱚ ᱦᱩᱭᱩᱜ ᱠᱟᱱᱟ ᱵᱷᱟᱜᱽᱱᱟᱰᱤ, ᱥᱤᱫᱩ ᱠᱟᱹᱱᱩᱣᱟᱜ ᱚᱲᱟᱜ, ᱫᱩᱢᱠᱟ ᱥᱚᱦᱚᱨ, ᱞᱩᱜᱩ ᱵᱩᱨᱩ, ᱯᱚᱨᱮᱥᱱᱟᱛᱷ ᱵᱩᱨᱩ, ᱱᱮᱛᱟᱨᱦᱟᱴ ᱵᱩᱨᱩ, ᱡᱟᱢᱥᱮᱫᱽᱯᱩᱨ, ᱰᱤᱢᱱᱟᱰᱤ, ᱟᱨᱚ ᱟᱭᱢᱟ ᱞᱮᱠᱟᱱ ᱡᱟᱭᱜᱟ ᱨᱮ ᱫᱟᱬᱟ ᱵᱟᱲᱟᱭ ᱡᱟᱭᱜᱟ ᱢᱮᱱᱟᱜᱼᱟ᱾